ᱠᱟᱨᱤᱝ ᱠᱟᱨᱟᱢ ᱠᱟᱱᱟ, ᱢᱟᱱᱮ ᱢᱩᱨᱤ᱾ ᱠᱷᱟᱹᱡᱟᱹᱲᱤ ᱞᱮ ᱟᱹᱜᱩ ᱠᱟᱫᱟ᱾ ᱦᱮᱸ, ᱠᱷᱤᱪᱩᱲᱤ ᱞᱮ, ᱠᱷᱟᱹᱡᱟᱹᱲᱤ᱾ ᱠᱷᱟᱹᱡᱟᱹᱲᱤ᱾ ᱦᱮᱸ, ᱞᱮ ᱟᱹᱜᱩ᱾ ᱞᱮ ᱟᱹᱜᱩ᱾ ᱟᱹᱜᱩ᱾ ᱜᱩ᱾ ᱟᱠᱟᱫᱟ᱾ ᱟᱠᱟᱫᱟ᱾ ᱜᱚᱢᱠᱮ᱾ ᱦᱮᱞᱳ, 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 ᱥᱟᱱᱟᱢ ᱠᱚ ᱡᱚᱦᱟᱨ ᱜᱮ᱾ ᱟᱨ ᱱᱟᱣᱟ ᱢᱤᱫᱴᱮᱡ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚᱛ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱟᱢᱱᱮ ᱫᱚ ᱡᱚᱦᱟᱨ, ᱡᱚᱦᱟᱨ ᱜᱮ᱾ ᱛᱚᱵᱮ ᱟᱥᱟ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱛᱤᱦᱤᱧ ᱫᱚᱧ ᱩᱫᱩᱜ ᱟᱵᱚᱱᱟ ᱟᱹᱰᱤ ᱵᱚᱰᱚ ᱠᱚᱣᱟᱜ ᱵᱟᱯᱞᱟ, ᱚᱠᱟᱴᱟᱜ ᱫᱚ ᱱᱚᱣᱟ ᱫᱚ ᱦᱩᱭᱩᱜ ᱠᱟᱱᱟ ᱩᱫᱟᱞᱜᱩᱲᱤ ᱰᱤᱥᱴᱨᱤᱠᱴ ᱨᱮᱱᱟᱜ᱾ ᱟᱨ ᱤᱧ ᱩᱫᱩᱜ ᱟᱵᱚᱱᱟ ᱩᱱᱠᱩᱣᱟᱜ ᱦᱚᱸ ᱟᱭᱢᱟ ᱞᱮᱠᱟᱱ ᱫᱷᱚᱨᱚᱢ ᱛᱟᱦᱮᱱᱟ, ᱚᱠᱚᱭ ᱠᱚ ᱪᱚᱝ ᱵᱟᱛᱷᱳ ᱞᱮᱠᱟ, ᱚᱠᱚᱭ ᱠᱚᱫᱚ ᱵᱨᱚᱦᱢᱚ ᱠᱚ ᱯᱩᱡᱟᱹ ᱠᱚᱣᱟ᱾ ᱟᱫᱚ ᱛᱮᱦᱮᱧ ᱱᱚᱣᱟ ᱜᱟᱛᱮᱭᱟᱜ ᱵᱟᱯᱞᱟ ᱨᱮᱧ ᱦᱮᱡ ᱟᱠᱟᱱ, ᱱᱚᱣᱟ ᱫᱚ ᱦᱩᱭᱩᱜ ᱠᱟᱱᱟ ᱵᱟᱛᱷᱳ, ᱢᱟᱱᱮ ᱚᱠᱟᱴᱟᱜ ᱫᱚ ᱢᱮᱪᱚᱜ ᱠᱚᱣᱟ ᱢᱤᱫᱴᱮᱡ ᱢᱟᱨᱮ ᱫᱷᱚᱨᱚᱢ ᱠᱟᱱᱟ, ᱟᱨ ᱱᱚᱣᱟ ᱫᱚ ᱵᱟᱛᱷᱳ ᱢᱮᱱᱛᱮ᱾ ᱟᱫᱚ ᱱᱚᱣᱟ ᱵᱟᱯᱞᱟ ᱦᱩᱭᱩᱜᱼᱟ ᱚᱱᱟ ᱫᱷᱚᱨᱚᱢ ᱥᱮᱫ ᱛᱮ᱾ ᱟᱫᱚᱧ ᱩᱫᱩᱜ ᱟᱵᱚᱱᱟ ᱦᱟᱸᱜ᱾ ᱟᱫᱚ ᱫᱮᱞᱟ ᱛᱮᱦᱮᱧᱟᱜ ᱵᱷᱤᱰᱤᱭᱳ, ᱟᱨ ᱡᱩᱫᱤ ᱚᱱᱟ ᱵᱚᱰᱚ ᱠᱚᱣᱟᱜ ᱵᱟᱯᱞᱟ ᱨᱮᱱᱟᱜ ᱛᱷᱚᱲᱟ ᱯᱮ ᱵᱟᱰᱟᱭ ᱥᱟᱱᱟᱭᱮᱫ ᱯᱮ ᱠᱷᱟᱱ ᱫᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱟᱨᱤᱧ ᱞᱟᱹᱭ ᱟᱵᱚᱱᱟ ᱦᱟᱸᱜ ᱪᱮᱫ ᱞᱮᱠᱟ ᱠᱚ ᱵᱟᱯᱞᱟᱜᱼᱟ᱾ ᱛᱚᱵᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ ᱵᱟᱭᱟᱨ ᱠᱟᱰᱟ ᱠᱷᱟᱸ ᱠᱷᱚ᱾ ᱚᱠᱟᱛᱮ ᱵᱟᱝ ᱵᱟᱝ᱾ ᱚᱠᱟᱛᱮ ᱵᱟᱝ ᱵᱟᱝ᱾ ᱦᱟᱱᱛᱮᱨ ᱪᱟᱞᱟᱜ ᱠᱟᱱᱟ᱾ ᱮᱭ, ᱵᱟᱝ ᱵᱟᱝ, ᱱᱮᱝᱥᱮᱨ ᱵᱩᱝ ᱵᱟᱱᱟ ᱡᱟᱵᱟᱭ, ᱵᱟᱹᱦᱩ ᱟᱹᱜᱩ ᱞᱮ ᱪᱟᱞᱟᱜ ᱠᱟᱱᱟ᱾ ᱫᱮ, ᱵᱟᱹᱦᱩ᱾ ᱵᱟᱹᱦᱩ᱾ ᱟᱹᱜᱩ᱾ ᱟᱹᱜᱩ᱾ ᱞᱮ᱾ ᱞᱮ᱾ ᱪᱟᱞᱟᱜ ᱠᱟᱱᱟ᱾ ᱪᱟᱞᱟᱜ ᱠᱟᱱᱟ᱾ ᱵᱟᱝ ᱪᱟᱞᱟᱜ᱾ ᱢᱟᱱᱮ ᱠᱷᱟᱹᱭᱱᱟ ᱞᱟᱝᱱᱮ, ᱢᱟᱱᱮ ᱞᱟᱵᱩᱱᱮ ᱛᱷᱟᱝᱜᱟᱥᱤᱱᱮ ᱨᱮ᱾ ᱛᱚ ᱦᱚᱸᱜᱼᱚᱭ ᱧᱮᱞ ᱯᱮ, ᱱᱚᱣᱟ ᱫᱚ ᱦᱩᱭᱩᱜ ᱠᱟᱱᱟ ᱜᱮᱴ᱾ ᱟᱫᱚ ᱱᱚᱰᱮ ᱜᱮᱴ ᱨᱮ ᱡᱚᱛᱚ ᱨᱮᱰᱤ ᱦᱩᱭᱱᱟ, ᱪᱮᱫ ᱠᱚ ᱢᱮᱱᱟ, ᱠᱟᱭᱨᱟ ᱫᱟᱨᱮ ᱵᱟᱨᱭᱟ᱾ ᱤᱱᱟᱹ ᱠᱟᱛᱮ ᱱᱚᱰᱮ ᱱᱚᱣᱟ ᱠᱚᱱᱟ ᱨᱮᱫᱚ ᱦᱟᱸᱜ ᱚᱱᱮ ᱚᱱᱠᱟᱱ ᱱᱟᱨᱠᱳᱲ ᱠᱚ ᱫᱚᱦᱚᱭᱟ ᱦᱟᱸᱜ᱾ ᱟᱨᱦᱚᱸ ᱦᱟᱸᱜ ᱪᱮᱫ ᱠᱚᱠᱚ ᱫᱚᱦᱚᱭᱟ ᱚᱱᱟ ᱵᱚᱱ ᱧᱮᱞᱟ ᱦᱟᱸᱜ ᱢᱤᱫ ᱜᱷᱟᱹᱲᱤ ᱛᱟᱭᱱᱚᱢ᱾ ᱦᱟᱱᱮ ᱠᱟᱸᱰᱟ ᱠᱚᱦᱚᱸ ᱵᱟᱠᱚ ᱨᱮᱰᱤ ᱩᱛᱟᱹᱨ ᱠᱟᱫᱟ᱾ ᱟᱨ ᱦᱟᱱᱛᱮ ᱵᱷᱤᱛᱨᱤ ᱥᱮᱫ ᱫᱚ ᱦᱟᱱᱮ ᱥᱟᱹᱛ ᱧᱚᱜ ᱠᱟᱱᱟ ᱦᱟᱸᱜ ᱯᱩᱨᱟᱹ᱾ ᱟᱫᱚ ᱱᱚᱰᱮ ᱫᱚ ᱜᱟᱯᱟ ᱦᱟᱸᱜ ᱦᱩᱭᱩᱜᱼᱟ ᱛᱷᱚᱨ ᱵᱟᱯᱞᱟ, ᱚᱱᱟᱛᱮ ᱛᱤᱦᱤᱧ ᱫᱚ ᱵᱟᱹᱦᱩ ᱟᱹᱜᱩ ᱞᱮ ᱪᱟᱞᱟᱜᱼᱟ᱾ ᱟᱫᱚ ᱦᱟᱸᱰᱮᱱᱟᱜ ᱦᱟᱸᱜ ᱤᱧ ᱩᱫᱩᱜ ᱟᱵᱚᱱᱟ, ᱦᱟᱸᱰᱮ ᱪᱮᱫ ᱞᱮᱠᱟ ᱠᱚ ᱪᱮᱫ ᱞᱮᱠᱟ᱾ ᱟᱨ ᱱᱚᱣᱟ ᱦᱚᱸ ᱢᱤᱫᱴᱮᱡ ᱴᱟᱭᱢᱤᱝ ᱢᱮᱱᱟᱜᱼᱟ, ᱪᱮᱫᱟᱜ ᱪᱚᱝ ᱦᱚᱸᱜᱼᱚᱭ 2:30ᱴᱟ ᱦᱩᱭᱩᱜ ᱠᱟᱱᱟ᱾ ᱟᱫᱚ ᱱᱤᱛᱚᱜ ᱞᱮ ᱩᱰᱩᱠ ᱪᱟᱞᱟᱜ ᱠᱟᱱᱟ ᱦᱟᱸᱜ᱾ ᱛᱚᱵᱮ ᱱᱤᱛᱚᱜ ᱫᱚ ᱡᱟᱶᱟᱭ ᱠᱚᱲᱟ ᱞᱮ ᱥᱟᱯᱲᱟᱣ ᱮᱫᱮᱭᱟ, ᱢᱟᱱᱮ ᱱᱟᱣᱟ ᱡᱟᱶᱟᱭ ᱟᱨ ᱪᱮᱫ, ᱵᱟᱹᱦᱩ ᱟᱹᱜᱩ ᱞᱮ ᱪᱟᱞᱟᱜᱼᱟ ᱛᱷᱚᱨ᱾ ᱟᱫᱚ ᱚᱱᱠᱟ ᱜᱮ ᱥᱟᱯᱲᱟᱣ ᱦᱩᱭᱱᱟ᱾ ᱟᱨ ᱱᱤᱛᱚᱜ ᱫᱚ ᱱᱚᱰᱮ ᱛᱷᱚᱲᱟ ᱜᱟᱱ ᱯᱨᱟᱨᱛᱷᱱᱟ ᱵᱟᱲᱟ ᱠᱟᱛᱮ ᱱᱚᱰᱮ ᱠᱷᱚᱱ ᱫᱚ ᱩᱰᱩᱠ ᱪᱟᱞᱟᱣ ᱦᱩᱭᱩᱜᱼᱟ᱾ ᱱᱩᱠᱩ ᱫᱚ ᱵᱟᱛᱷᱟᱣ ᱠᱟᱱᱛᱮ ᱦᱟᱱᱮ ᱦᱟᱱᱟ ᱫᱟᱨᱮ ᱛᱟᱦᱮᱱᱟ, ᱟᱫᱚ ᱦᱚᱸᱜᱼᱚᱝᱠᱟ ᱩᱰᱩᱠ ᱱᱟ᱾ ᱱᱤᱛᱚᱜ ᱫᱚ ᱦᱚᱸᱜᱼᱚᱭ ᱡᱟᱶᱟᱭ ᱠᱚᱲᱟ ᱟᱨ ᱱᱟᱣᱟ ᱡᱟᱶᱟᱭ ᱟᱨ ᱥᱚᱸᱜᱮ ᱥᱟᱶᱛᱮ ᱟᱞᱮ ᱞᱮ ᱪᱟᱞᱟᱣ ᱮᱱᱟ ᱵᱟᱹᱦᱩ ᱠᱩᱲᱤ᱾ ᱟᱫᱚ ᱚᱱᱟ ᱠᱚ ᱦᱟᱸᱜ ᱞᱮ ᱤᱫᱤᱭᱟ᱾ ᱥᱟᱫᱤ ᱞᱮ ᱠᱤᱨᱤᱧ ᱠᱟᱨᱟ ᱢᱩᱨᱤ᱾ ᱠᱷᱟᱹᱡᱟᱹᱲᱤ ᱞᱮ ᱟᱹᱜᱩ ᱠᱟᱫᱟ᱾ ᱦᱮᱸ, ᱠᱷᱤᱪᱩᱲᱤ ᱞᱮ, ᱠᱷᱟᱹᱡᱟᱹᱲᱤ᱾ ᱦᱮᱸ, ᱞᱮ ᱟᱹᱜᱩ᱾ ᱞᱮ ᱟᱹᱜᱩ᱾ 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 ᱟᱠᱟᱫᱟ᱾ ᱟᱠᱟᱫᱟ᱾ ᱛᱚᱵᱮ ᱠᱷᱟᱱ ᱛᱤᱱᱟᱹᱜ ᱡᱤᱱᱤᱥ ᱞᱮ ᱟᱹᱜᱩ ᱞᱮᱫ, ᱡᱮᱱᱚ ᱵᱟᱹᱨᱭᱟᱹᱛ ᱥᱮᱫ ᱠᱷᱚᱱ ᱦᱚᱸ ᱚᱱᱠᱟ ᱠᱷᱟᱹᱡᱟᱹᱲᱤ ᱟᱨᱦᱚᱸ ᱜᱩᱣᱟᱹ ᱠᱚ ᱢᱮᱱᱟᱜᱼᱟ᱾ ᱛᱚᱵᱮ ᱠᱷᱟᱱ ᱚᱱᱟ ᱠᱚ ᱛᱤᱣᱤᱧ ᱠᱟᱛᱮ ᱞᱮ ᱤᱫᱤ ᱠᱮᱫᱟ ᱢᱤᱫ ᱚᱲᱟᱜ ᱨᱮ, ᱟᱨ ᱱᱚᱸᱰᱮ ᱫᱚᱠᱚ ᱵᱚᱡᱷᱟᱭᱮᱫᱟ, ᱢᱟᱱᱮ ᱢᱚᱡᱽ ᱛᱮᱠᱚ ᱜᱚᱜᱟ ᱟᱨ ᱪᱮᱫ, ᱟᱨ ᱚᱠᱚᱭ ᱠᱚᱠᱚ ᱜᱚᱜᱟ ᱩᱱᱠᱩ ᱦᱚᱸ ᱥᱟᱯᱲᱟᱣ ᱦᱩᱭᱩᱜ ᱛᱟᱠᱚᱣᱟ᱾ ᱛᱚᱵᱮ ᱱᱚᱣᱟ ᱫᱚ ᱚᱱᱟ ᱚᱲᱟᱜ ᱥᱩᱨ ᱨᱮᱜᱮ᱾ ᱟᱨ ᱱᱚᱸᱰᱮ ᱦᱚᱸ ᱵᱟᱠᱚ ᱵᱟᱲᱟᱭ ᱠᱟᱱ ᱛᱟᱦᱮᱸᱜᱼᱟ ᱡᱮ ᱚᱠᱚᱭ ᱠᱚ ᱚᱱᱟ ᱡᱤᱱᱤᱥ ᱠᱚ ᱤᱫᱤᱭᱟ, ᱩᱱᱠᱩ ᱫᱚ ᱰᱮᱸᱜᱟᱱᱟᱜ ᱵᱟᱸᱫᱮ ᱦᱩᱭᱩᱜ ᱛᱟᱠᱚᱣᱟ, ᱢᱟᱱᱮ ᱜᱟᱢᱪᱷᱟ ᱰᱮᱸᱜᱟᱭ ᱦᱩᱭᱩᱜ ᱛᱟᱠᱚᱣᱟ᱾ ᱛᱚᱵᱮ ᱠᱷᱟᱱ ᱱᱚᱣᱟ ᱫᱚ ᱦᱩᱭᱩᱜ ᱠᱟᱱᱟ, ᱜᱩᱣᱟᱹ ᱢᱮᱱᱟᱜᱼᱟ ᱱᱚᱰᱮ ᱫᱚ, ᱯᱟᱸᱪᱴᱤ ᱜᱩᱣᱟᱹ, ᱯᱟᱸᱪᱴᱤ ᱯᱟᱱ, ᱟᱨ ᱚᱱᱮ ᱚᱱᱠᱟ ᱠᱷᱟᱹᱡᱟᱹᱲᱤ ᱪᱮᱛᱟᱱ ᱨᱮ ᱚᱱᱠᱟ ᱠᱚ ᱫᱚᱦᱚᱭᱟ, ᱟᱨ ᱚᱱᱟ ᱫᱚ ᱚᱱᱟ ᱟᱨᱚᱱᱟᱭ, ᱚᱱᱮ ᱡᱮ ᱜᱟᱢᱪᱷᱟ ᱧᱮᱞᱚᱜ ᱠᱟᱱᱟ, ᱚᱱᱟ ᱫᱚᱠᱚ ᱢᱮᱛᱟᱜᱼᱟ ᱟᱨᱚᱱᱟᱭ᱾ ᱚᱱᱟᱛᱮ ᱯᱚᱴᱚᱢ ᱠᱟᱛᱮ, ᱟᱨ ᱦᱚᱸᱜᱼᱚᱭ ᱟᱭᱢᱟ ᱡᱤᱱᱤᱥ ᱜᱮ ᱢᱮᱱᱟᱜᱼᱟ ᱱᱚᱰᱮ ᱫᱚ, ᱜᱩᱣᱟᱹ ᱠᱚ ᱢᱮᱱᱟᱜᱼᱟ, ᱠᱷᱟᱹᱡᱟᱹᱲᱤ ᱢᱮᱱᱟᱜᱼᱟ, ᱟᱨᱦᱚᱸ ᱛᱚᱵᱮ ᱠᱷᱟᱱ ᱱᱩᱠᱩ ᱠᱚ ᱰᱮᱸᱜᱟ ᱥᱟᱹᱛ ᱮᱱᱟ᱾ ᱱᱤᱛᱚᱜ ᱫᱚ ᱚᱱᱟ ᱠᱚ ᱜᱚᱜᱟ, ᱟᱨ ᱱᱤᱛᱚᱜ ᱫᱚᱞᱮ ᱪᱟᱞᱟᱜᱼᱟ ᱵᱷᱤᱛᱨᱤ ᱥᱮᱫ ᱜᱮ᱾ ᱟᱫᱚ ᱫᱮᱞᱟ ᱚᱱᱛᱮ ᱵᱷᱤᱛᱨᱤ ᱥᱮᱫ ᱜᱮᱵᱚᱱ ᱪᱟᱞᱟᱣ ᱞᱮᱱ ᱜᱮ, ᱪᱮᱫᱟᱜ ᱪᱚᱝ ᱚᱸᱰᱮ ᱱᱤᱛᱚᱜ ᱫᱚ ᱫᱷᱟᱢᱟᱠᱟ ᱦᱩᱭᱩᱜᱼᱟ᱾ ᱛᱚᱵᱮ ᱠᱷᱟᱱ ᱱᱚᱝᱠᱟ ᱡᱚᱛᱚ ᱦᱚᱲ ᱞᱮ ᱨᱮᱰᱤ ᱴᱷᱤᱠ ᱮᱱᱟ, ᱦᱟᱱᱮ ᱠᱷᱟᱹᱪᱞᱟᱹᱜ ᱠᱚ ᱢᱮᱱᱟᱜᱼᱟ, ᱟᱨ ᱦᱚᱸᱜᱼᱚᱭ ᱟᱭᱢᱟ ᱰᱷᱮᱨ ᱡᱤᱱᱤᱥ ᱜᱮ᱾ ᱛᱚᱵᱮ ᱠᱷᱟᱱ ᱡᱟᱶᱟᱭ ᱠᱚᱲᱟ ᱞᱟᱦᱟ ᱞᱟᱦᱟ ᱟᱨ ᱟᱞᱮ ᱫᱚ ᱛᱟᱭᱱᱚᱢ ᱛᱟᱭᱱᱚᱢ ᱥᱮᱫ ᱛᱮᱞᱮ ᱢᱚᱦᱰᱟᱜᱼᱟ᱾ ᱩᱱᱠᱤᱱ ᱵᱟᱨᱭᱟ ᱠᱩᱲᱤ ᱠᱤᱱ ᱧᱮᱞᱚᱜ ᱠᱟᱱ, ᱩᱱᱠᱩ ᱫᱚᱠᱚ ᱢᱮᱛᱟᱣ ᱠᱤᱱᱟ ᱵᱟᱹᱨᱭᱟᱹᱛᱤ, ᱢᱟᱱᱮ ᱱᱩᱠᱤᱱ ᱫᱚ ᱪᱮᱫ ᱜᱩᱣᱟᱹ ᱠᱚ ᱚᱱᱟ ᱠᱚᱠᱤᱱ ᱦᱟᱹᱴᱤᱧᱟ ᱦᱟᱸᱜ ᱟᱨ ᱪᱮᱫ᱾ ᱛᱚᱵᱮ ᱠᱷᱟᱱ ᱱᱚᱰᱮ ᱞᱮ ᱦᱮᱡ ᱮᱱᱟ, ᱟᱫᱚ ᱱᱚᱰᱮ ᱥᱣᱟᱜᱚᱛ ᱦᱩᱭᱩᱜ ᱠᱟᱱᱟ᱾ ᱱᱚᱰᱮ ᱡᱟᱸᱜᱟ ᱠᱚ ᱟᱹᱨᱩᱵᱮᱭᱟ ᱡᱟᱶᱟᱭ ᱠᱚᱲᱟ, ᱟᱨ ᱱᱚᱰᱮ ᱜᱮ ᱢᱤᱥᱴᱤ ᱠᱚᱠᱚ ᱡᱚᱢ ᱦᱚᱪᱚᱭᱮᱭᱟ᱾ ᱟᱫᱚ ᱱᱚᱰᱮ ᱠᱷᱚᱱ ᱜᱮ welcome ᱫᱚ ᱦᱩᱭᱩᱜᱼᱟ᱾ ᱟᱫᱚ ᱱᱚᱰᱮ ᱡᱟᱸᱜᱟ ᱠᱚ ᱟᱹᱨᱩᱵ ᱵᱟᱲᱟ ᱠᱟᱛᱮ ᱚᱱᱠᱟ ᱜᱮ ᱛᱷᱚᱲᱟ ᱛᱷᱚᱲᱤ ᱠᱚ ᱠᱩᱞᱤᱭᱮᱭᱟ᱾ ᱟᱨ ᱢᱟᱱᱮ ᱪᱮᱫ ᱞᱮᱠᱟ ᱡᱟᱸᱜᱟ ᱟᱹᱨᱩᱵ ᱦᱩᱭᱩᱜ ᱠᱟᱱ ᱛᱟᱹᱠᱤᱱᱟ, ᱤᱱᱟᱹ ᱛᱟᱭᱱᱚᱢ ᱫᱚ ᱚᱱᱮ ᱚᱱᱠᱟ ᱫᱷᱩᱬᱟᱹ ᱫᱷᱩᱯ ᱞᱮᱠᱟ ᱠᱚ ᱫᱷᱩᱬᱟᱹ ᱫᱷᱩᱯᱟ᱾ ᱟᱨ Hatia, hatia. Hatia, hatia. Hatia, hatia, hot nai. Hatia, hatia, hot. Hatia, hatia, no, no, hatia. ᱤᱱᱟᱹ ᱛᱟᱭᱱᱚᱢ ᱠᱷᱟᱡ ᱜᱮ ᱩᱱᱤ ᱦᱟᱲᱟᱢ ᱦᱮᱡ ᱠᱟᱛᱮ ᱠᱚᱠᱚᱭ ᱠᱟᱱᱟ, ᱢᱟᱱᱮ ᱪᱮᱫ ᱫᱟᱹᱵᱤ ᱫᱟᱭ, ᱟᱨ ᱠᱷᱟᱡ ᱫᱚ ᱵᱟᱭ ᱵᱚᱞᱚ ᱦᱚᱪᱚᱜᱼᱟ᱾ ᱢᱟᱱᱮ ᱱᱩᱭ ᱫᱚᱭ ᱢᱮᱱᱫᱟ, "ᱦᱟᱛᱮ ᱦᱟᱛᱮ ᱫᱮᱱ", ᱩᱱᱤ ᱫᱚ ᱟᱨᱦᱚᱸᱭ ᱠᱷᱚᱡᱚᱜ ᱠᱟᱱᱟ, "ᱦᱟᱹᱛᱤ ᱰᱟᱴᱟ ᱫᱮᱱ᱾" ᱦᱟᱹᱛᱤ ᱰᱟᱴᱟ ᱫᱚ ᱪᱮᱫ ᱵᱩᱡᱷᱟᱹᱣ ᱠᱟᱜ ᱜᱮᱭᱟ ᱯᱮ? ᱦᱟᱲᱟᱢ ᱜᱮ ᱥᱤᱜᱨᱮᱴ ᱮ ᱠᱷᱚᱡᱚᱜ ᱠᱟᱱᱟ᱾ ᱩᱱᱤ ᱫᱚᱭ ᱢᱮᱱᱫᱟ, ᱢᱟᱱᱮ, "ᱵᱟᱯᱮ ᱤᱢᱟᱹᱧ ᱠᱷᱟᱡ ᱵᱟᱹᱧ ᱵᱚᱞᱚ ᱦᱚᱪᱚ ᱯᱮᱭᱟ᱾" ᱦᱟᱲᱟᱢ ᱜᱮ ᱵᱤᱲᱤ ᱠᱚᱭ ᱵᱟᱹᱜᱤᱭᱟᱛᱮ ᱥᱤᱜᱨᱮᱴ ᱮ ᱠᱚᱠᱚᱭ ᱠᱟᱱᱟ, ᱜᱟᱡᱟᱭ ᱜᱮᱭᱟᱭ᱾ ᱛᱚᱵᱮ ᱠᱷᱟᱱ ᱩᱱᱤ ᱮᱢ ᱵᱟᱲᱟ ᱟᱫᱮ ᱠᱷᱟᱱ ᱫᱚ ᱚᱱᱠᱟ ᱢᱤᱥᱴᱤ ᱠᱚ ᱡᱚᱢ ᱦᱚᱪᱚ ᱠᱮᱫ ᱠᱤᱱᱟ ᱵᱟᱱᱟ ᱦᱚᱲ, ᱱᱟᱣᱟ ᱡᱟᱶᱟᱭ ᱟᱨ ᱥᱟᱶᱛᱮ ᱩᱱᱤ ᱥᱚᱸᱜᱮ ᱦᱚᱸ, ᱞᱚᱝᱛᱟ ᱠᱚᱲᱟ ᱦᱚᱸ᱾ ᱟᱨᱦᱚᱸ ᱤᱱᱟᱹ ᱠᱟᱛᱮ ᱯᱟᱱ, ᱵᱟᱯ ᱨᱮ ᱵᱟᱯ ᱨᱮ, ᱯᱟᱱ ᱦᱚᱸᱠᱚ ᱮᱢᱟᱣᱟᱫᱮᱭᱟ᱾ ᱛᱚᱵᱮ ᱠᱷᱟᱱ ᱱᱚᱝᱠᱟ ᱠᱷᱟᱱ ᱜᱮ ᱮᱱᱴᱨᱤ ᱞᱮ ᱧᱟᱢ ᱠᱮᱫᱟ ᱟᱨ ᱞᱮ ᱵᱚᱞᱚ ᱞᱟᱹᱜᱤᱫ ᱞᱮ ᱥᱟᱯᱲᱟᱣ ᱮᱱᱟ, ᱢᱟᱱᱮ ᱪᱮᱫ ᱪᱟᱞᱟᱜ ᱟᱞᱮ ᱟᱨ ᱪᱮᱫ᱾ ᱟᱨ ᱚᱱᱮ ᱚᱱᱠᱟ ᱱᱩᱠᱩ ᱫᱚ ᱚᱱᱮ ᱚᱱᱠᱟ ᱵᱤᱱᱤ ᱛᱮᱠᱚ ᱤᱣᱤᱨ ᱠᱚᱣᱟ, ᱟᱨᱦᱚᱸ ᱚᱱᱟ ᱵᱤᱱᱤ ᱞᱟᱛᱟᱨ ᱨᱮ ᱪᱮᱫ ᱪᱚᱝ ᱢᱟᱱᱮ ᱡᱩᱫᱟᱹ ᱜᱮ ᱛᱟᱦᱮᱱᱟ᱾ ᱟᱫᱚ ᱱᱤᱛᱚᱜ ᱫᱚ ᱵᱚᱞᱚ ᱞᱮ ᱧᱟᱢ ᱠᱮᱫᱟ, ᱫᱮᱞᱟ ᱦᱟᱱᱛᱮ ᱵᱚᱱ ᱵᱚᱞᱚ ᱞᱟᱦᱟ ᱞᱮᱱ ᱜᱮ᱾ ᱛᱚᱵᱮ ᱠᱷᱟᱱ ᱵᱚᱞᱚ ᱠᱟᱛᱮ ᱱᱚᱣᱟ ᱫᱚ ᱦᱩᱭᱩᱜ ᱠᱟᱱᱟ ᱢᱟᱱᱰᱚᱯ, ᱢᱟᱱᱮ ᱚᱠᱟ ᱨᱮᱫᱚ ᱵᱟᱯᱞᱟ ᱦᱟᱸᱜ ᱦᱩᱭᱩᱜᱼᱟ᱾ ᱛᱚᱵᱮ ᱠᱷᱟᱱ ᱟᱞᱮ ᱫᱚᱞᱮ ᱡᱤᱨᱟᱹᱣᱱᱟ ᱟᱨ ᱥᱟᱶᱛᱮ ᱟᱞᱮ ᱯᱟᱨᱴᱤ ᱥᱮᱫ ᱠᱷᱚᱱ ᱡᱮᱱᱮᱵᱟ ᱛᱤᱱᱟᱹᱜ ᱜᱮ ᱢᱟᱞ ᱡᱤᱱᱤᱥ ᱠᱚ ᱟᱹᱜᱩ ᱞᱮᱫ, ᱠᱷᱟᱹᱡᱟᱹᱲᱤ ᱠᱚ, ᱚᱱᱟ ᱠᱚ, ᱚᱱᱟ ᱫᱚ ᱦᱟᱱᱛᱮ ᱵᱷᱤᱛᱨᱤ ᱥᱮᱫ ᱵᱷᱚᱨᱟᱣ ᱦᱩᱭᱩᱜ ᱠᱟᱱᱟ᱾ ᱟᱨ ᱦᱟᱱᱛᱮ ᱨᱮᱞᱮ ᱫᱚᱦᱚᱭᱟ᱾ ᱟᱨ ᱟᱞᱮ ᱫᱚ ᱚᱸᱰᱮ ᱠᱷᱚᱱ ᱦᱮᱡ ᱠᱟᱛᱮ ᱱᱚᱛᱮ ᱞᱮ ᱦᱮᱡ ᱮᱱᱟ᱾ ᱱᱚᱛᱮ ᱨᱮ ᱛᱷᱚᱲᱟ ᱜᱟᱱ ᱢᱤᱫ ᱜᱷᱟᱹᱲᱤ ᱡᱤᱨᱟᱹᱜ ᱞᱟᱹᱜᱤᱫ, ᱪᱮᱫᱟᱜ ᱪᱚᱝ ᱟᱞᱮ ᱫᱚ ᱪᱮᱫ ᱞᱮ ᱪᱮᱠᱟᱭᱟ, ᱪᱮᱫᱟᱜ ᱪᱚᱝ ᱞᱮ ᱥᱮᱴᱮᱨ ᱟᱠᱟᱱᱟ 5 ᱵᱟᱡᱟ ᱜᱟᱱ᱾ ᱟᱨ ᱵᱟᱯᱞᱟ ᱫᱚ ᱦᱩᱭᱩᱜᱼᱟ 7:30 ᱵᱟᱡᱟ ᱜᱟᱱ, ᱛᱚᱵᱮ ᱟᱹᱰᱤ ᱜᱷᱟᱹᱲᱤᱡ ᱜᱮ ᱛᱟᱺᱜᱤ ᱦᱩᱭᱩᱜ ᱛᱟᱞᱮᱭᱟ᱾ ᱛᱚᱵᱮ ᱠᱷᱟᱱ ᱚᱱᱛᱮ ᱨᱮ ᱦᱮᱡ ᱠᱟᱛᱮ ᱵᱩᱰᱤ ᱜᱚ ᱛᱟᱠᱚ ᱦᱮᱡ ᱠᱟᱛᱮ ᱟᱹᱰᱤ ᱢᱩᱨᱩᱠ ᱠᱚ ᱤᱱᱴᱟᱨᱮᱥᱴ ᱮᱫᱟ, ᱟᱞᱮ ᱫᱚ ᱫᱩᱲᱩᱵ ᱫᱩᱲᱩᱵ ᱪᱮᱫ ᱞᱮ ᱪᱮᱠᱟᱭᱟ? ᱛᱚᱵᱮ ᱦᱟᱱᱛᱮ ᱨᱮ ᱟᱞᱮ ᱞᱮ ᱫᱩᱲᱩᱵ ᱵᱟᱲᱟ ᱟᱠᱟᱱᱟ᱾ ᱛᱚᱵᱮ ᱠᱷᱟᱱ ᱟᱞᱮ ᱥᱩᱨ ᱨᱮᱜᱮ ᱦᱟᱱᱛᱮ ᱨᱮ ᱛᱷᱚᱲᱟ ᱜᱟᱱ ᱠᱩᱲᱤ ᱠᱚ ᱢᱮᱱᱟᱜ ᱠᱚᱣᱟ, ᱩᱱᱠᱩ ᱜᱮᱞᱮ ᱠᱚᱭᱚᱜ ᱦᱟᱛᱟᱲ ᱠᱚᱣᱟ ᱪᱮᱫ ᱞᱮ ᱪᱮᱠᱟᱭᱟ᱾ ᱩᱱᱠᱩ ᱧᱮᱞ ᱵᱟᱲᱟ ᱠᱟᱛᱮ ᱟᱞᱮᱭᱟᱜ ᱢᱮᱫ ᱠᱚ ᱛᱷᱚᱲᱟ ᱜᱟᱱ ᱥᱟᱹᱱᱛᱤ ᱧᱚᱜᱚᱜ ᱛᱟᱞᱮᱭᱟ᱾ ᱤᱱᱟᱹ ᱠᱷᱟᱱ ᱜᱮ ᱵᱟᱹᱦᱩ ᱠᱩᱲᱤ ᱦᱮᱡ ᱮᱱᱟ, ᱛᱷᱚᱲᱟ ᱜᱟᱱ ᱩᱭᱩ ᱴᱩᱴᱩᱨᱤ ᱠᱟᱛᱮ, ᱪᱮᱫᱟᱜ ᱪᱚᱝ ᱵᱟᱯᱞᱟ ᱢᱟ ᱟᱹᱣᱨᱤ ᱦᱟᱛᱟᱲᱟᱜᱼᱟ ᱛᱷᱚᱨ᱾ ᱟᱫᱚ ᱟᱥᱚᱞ ᱠᱟᱛᱷᱟ ᱫᱚ ᱱᱚᱝᱠᱟ ᱠᱟᱱᱟ ᱡᱮ ᱪᱮᱫᱟᱜ ᱪᱚᱝ ᱵᱟᱯᱞᱟ ᱫᱚ ᱵᱟᱝ ᱦᱩᱭ ᱠᱟᱱ ᱛᱟᱦᱮᱸᱫ, ᱟᱨ ᱠᱩᱲᱤ ᱚᱲᱟᱜ ᱨᱮᱫᱚ ᱡᱮᱱᱮ ᱠᱩᱲᱤ ᱜᱮ ᱞᱟᱦᱟᱨᱮ, ᱡᱮᱱᱮ ᱠᱩᱲᱤ ᱜᱮ ᱡᱮᱱᱮ ᱵᱤᱱᱟᱹ ᱡᱟᱶᱟᱭ ᱛᱮ ᱦᱮᱡ ᱠᱟᱛᱮ ᱱᱚᱝᱠᱟ ᱠᱚ ᱧᱟᱯᱟᱢ ᱠᱚᱣᱟ ᱟᱨ ᱠᱚ ᱪᱟᱞᱟᱜᱼᱟ᱾ ᱟᱨ ᱱᱩᱠᱩ ᱠᱩᱲᱤ ᱱᱤᱛᱚᱜ ᱫᱚ ᱵᱟᱯᱞᱟ ᱦᱩᱭᱩᱜᱼᱟ ᱦᱟᱸᱜ, ᱟᱫᱚ ᱥᱚᱢᱚᱭ ᱟᱹᱣᱨᱤ ᱦᱩᱭ, ᱵᱟᱝ ᱦᱩᱭ ᱠᱟᱱᱟ ᱛᱷᱚᱨ ᱥᱚᱢᱚᱭ, ᱚᱱᱟᱛᱮ ᱪᱮᱫ ᱠᱚ ᱢᱮᱱᱟ ᱛᱷᱚᱲᱟ ᱜᱟᱱ ᱛᱟᱺᱜᱤ ᱦᱩᱭᱩᱜᱼᱟ᱾ ᱟᱫᱚ ᱱᱚᱝᱠᱟ ᱠᱟᱱ ᱜᱮᱭᱟ ᱱᱩᱠᱩᱣᱟᱜ ᱵᱟᱯᱞᱟ ᱫᱚ᱾ ᱛᱚᱵᱮ ᱠᱷᱟᱱ ᱫᱚ ᱨᱮᱸᱜᱮᱡ ᱞᱮ ᱛᱟᱦᱮᱸᱫ, ᱚᱱᱟᱛᱮ ᱞᱮ ᱪᱟᱞᱟᱣ ᱮᱱᱟ ᱫᱟᱠᱟ ᱚᱲᱟᱜ, ᱢᱟᱱᱮ ᱪᱮᱫ ᱰᱟᱭᱱᱤᱝ ᱦᱚᱞ, ᱟᱨ ᱞᱮ ᱫᱩᱲᱩᱵ ᱮᱱᱟ᱾ ᱟᱨ ᱮᱠᱮᱵᱟᱨᱮ ᱤᱧ ᱫᱚ ᱡᱤᱞ ᱟᱹᱣᱨᱤ ᱠᱚ ᱟᱹᱜᱩ ᱟᱹᱫᱤᱧ ᱫᱷᱟᱹᱨᱤᱡ, ᱢᱟᱱᱮ ᱞᱟᱯᱮᱫ ᱜᱮ ᱵᱟᱹᱧ ᱞᱟᱯᱮᱫ ᱦᱟᱛᱟᱲ ᱟᱠᱟᱫ ᱛᱟᱦᱮᱸᱜᱼᱟ᱾ ᱛᱚᱵᱮ ᱠᱷᱟᱱᱤᱧ ᱩᱲᱟᱹᱣ ᱠᱮᱫᱟ ᱥᱩᱠᱨᱤ ᱡᱤᱞ ᱥᱟᱞᱟᱜ᱾ ᱤᱱᱟᱹ ᱠᱟᱛᱮ ᱡᱚᱢ ᱵᱷᱟᱜᱟᱣ ᱠᱟᱛᱮ ᱫᱚᱞᱮ ᱦᱮᱡ ᱮᱱᱟ᱾ ᱟᱨ ᱥᱩᱠᱨᱤ ᱡᱤᱞ ᱡᱚᱢ ᱞᱮᱠᱷᱟᱡ ᱫᱚ ᱜᱩᱣᱟᱹ ᱡᱚᱢ ᱫᱚ ᱫᱚᱨᱠᱟᱨ ᱜᱮᱭᱟ, ᱛᱚᱵᱮ ᱥᱮ ᱢᱚᱡᱽ ᱵᱩᱡᱷᱟᱹᱜᱼᱟ᱾ ᱤᱱᱟᱹ ᱛᱟᱭᱱᱚᱢ ᱫᱚ ᱚᱱᱮ ᱠᱷᱟᱹᱡᱟᱹᱲᱤ ᱠᱚᱞᱮ ᱟᱹᱜᱩ ᱞᱮ, ᱚᱱᱟ ᱠᱚᱫᱚ ᱦᱟᱹᱱᱠᱩ ᱠᱩᱲᱤ ᱚᱲᱟᱜ ᱥᱮᱫ ᱨᱮᱱ ᱦᱟᱹᱴᱤᱧ ᱟᱠᱚ ᱡᱟᱹᱨᱩᱲᱟ᱾ ᱦᱟᱹᱱᱠᱩ ᱫᱚ ᱡᱤᱢᱟᱹ ᱩᱛᱟᱹᱨ ᱫᱚ ᱵᱟᱝ, ᱟᱞᱮ ᱜᱮ ᱦᱟᱹᱴᱤᱧ ᱦᱩᱭᱩᱜ ᱛᱟᱞᱮᱭᱟ, ᱢᱟᱱᱮ ᱠᱚᱲᱟ ᱥᱮᱫ ᱠᱷᱚᱱ ᱜᱮ᱾ ᱛᱚᱵᱮ ᱚᱠᱚᱭ ᱠᱚ ᱦᱟᱹᱴᱤᱧᱮᱫ ᱠᱟᱱ, ᱱᱚᱣᱟ ᱫᱚ ᱠᱚᱲᱟ ᱯᱟᱨᱴᱤ ᱥᱮ ᱟᱞᱮ ᱥᱮᱫ ᱨᱮᱱ ᱠᱟᱱ ᱜᱮᱭᱟ ᱠᱚ᱾ ᱟᱨ ᱦᱟᱱᱛᱮ ᱱᱟᱣᱟ ᱡᱟᱶᱟᱭ ᱫᱚ, ᱩᱱᱤ ᱫᱚ ᱠᱩᱲᱤ ᱥᱮᱫ ᱨᱮᱱ ᱢᱩᱨᱚᱵᱤ ᱠᱚ ᱚᱱᱮ ᱚᱱᱠᱟ ᱜᱩᱣᱟᱹ ᱟᱨ ᱯᱟᱱ, ᱯᱮᱭᱟ ᱯᱮᱭᱟ ᱯᱟᱱ ᱟᱨ ᱚᱱᱮ ᱚᱱᱠᱟ ᱜᱩᱣᱟᱹ ᱠᱮᱪᱟᱜ ᱮᱢᱟᱣᱟᱠᱚ ᱦᱩᱭᱩᱜ ᱛᱟᱭᱟ ᱵᱮᱲᱦᱟᱭ ᱛᱮ᱾ ᱤᱱᱟᱹ ᱛᱟᱭᱱᱚᱢ ᱠᱷᱟᱱ ᱜᱮ ᱛᱚᱵᱮ ᱱᱩᱠᱤᱱ ᱠᱩᱲᱤ ᱟᱡ ᱵᱟᱵᱟ ᱟᱨ ᱠᱚᱲᱟ ᱟᱡ ᱵᱟᱵᱟ, ᱢᱟᱱᱮ ᱵᱟᱞᱟᱭᱟ ᱱᱩᱠᱤᱱ ᱫᱚ ᱫᱩᱲᱩᱵ ᱠᱟᱛᱮ ᱛᱷᱚᱲᱟ ᱜᱟᱱ ᱯᱨᱳᱜᱨᱟᱢ ᱦᱩᱭᱩᱜ ᱛᱟᱹᱠᱤᱱᱟ ᱱᱩᱠᱤᱱ ᱯᱟᱹᱨᱤ᱾ ᱱᱩᱠᱤᱱ ᱯᱟᱹᱨᱤ ᱫᱟᱜ ᱠᱤᱠᱤᱱ ᱵᱚᱫᱚᱞᱟ, ᱢᱟᱱᱮ ᱫᱟᱜ ᱠᱚ ᱠᱤᱱ ᱧᱩ ᱦᱟᱹᱴᱤᱧᱟ, ᱢᱟᱱᱮ ᱚᱱᱮ ᱚᱱᱠᱟ, ᱟᱨ ᱪᱟ ᱠᱚ᱾ ᱤᱱᱟᱹ ᱥᱟᱶᱛᱮ ᱤᱱᱟᱹ ᱞᱟᱦᱟ ᱨᱮᱜᱮ ᱦᱟᱱᱮ ᱯᱚᱠᱮᱴ ᱠᱷᱚᱱ ᱯᱟᱭᱥᱟ ᱡᱮ ᱩᱰᱩᱠ ᱮᱫ ᱠᱟᱱ, ᱚᱱᱟ ᱫᱚ 105 ᱴᱟᱠᱟ, 105 ᱴᱟᱠᱟ᱾ ᱟᱨ 105 ᱴᱟᱠᱟ ᱠᱟᱛᱮ ᱠᱤᱱ ᱫᱚᱦᱚ ᱠᱟᱫᱟ ᱚᱸᱰᱮ᱾ ᱟᱨ ᱚᱱᱟ ᱜᱤᱞᱟᱹᱥ ᱨᱮᱫᱚ ᱚᱱᱮ ᱪᱟᱹᱰᱩ ᱜᱚᱫ ᱠᱟᱫᱟ, ᱚᱸᱰᱮ ᱫᱚ 10 ᱴᱟᱠᱟᱭ ᱪᱟᱹᱰᱩ ᱠᱮᱫᱟ, ᱥᱟᱶᱛᱮ ᱵᱟᱨᱭᱟ ᱜᱟᱱ ᱪᱟᱣᱞᱮ, ᱚᱱᱮ ᱚᱱᱠᱟ ᱠᱚ ᱵᱷᱚᱨᱟᱣᱟ᱾ ᱟᱫᱚ ᱦᱚᱸᱜᱼᱚ ᱚᱱᱠᱟ ᱠᱤᱱ ᱧᱩ ᱦᱟᱹᱴᱤᱧᱟ᱾ ᱧᱩ ᱦᱟᱹᱴᱤᱧ ᱵᱟᱲᱟ ᱵᱷᱟᱜᱟᱣ ᱠᱟᱛᱮ ᱜᱮ ᱱᱩᱠᱤᱱ ᱫᱚ, ᱪᱮᱫ ᱠᱚ ᱢᱮᱱᱟ, ᱠᱤᱱ ᱦᱟᱹᱲᱩᱵᱚᱜᱼᱟ᱾ ᱦᱟᱹᱲᱩᱵ ᱠᱟᱛᱮ ᱵᱟᱝᱢᱟ ᱵᱚᱞᱮ ᱮᱱᱛᱮᱫ ᱱᱩᱠᱤᱱ ᱫᱚᱠᱤᱱ ᱵᱟᱞᱟᱭᱟ ᱠᱤᱱ ᱦᱩᱭᱱᱟ ᱱᱤᱛᱚᱜ ᱫᱚ᱾ ᱢᱟ ᱦᱟᱹᱣ ᱟᱹᱵᱩ ᱜᱮ᱾ ᱚᱱᱮ ᱚᱱᱠᱟ ᱜᱮ ᱛᱚᱵᱮ ᱪᱟᱞᱟᱜᱼᱟ᱾ ᱮᱱᱨᱮᱦᱚᱸ ᱠᱩᱲᱤ ᱟᱨ ᱠᱚᱲᱟᱣᱟᱜ ᱵᱟᱯᱞᱟ ᱫᱚ ᱵᱟᱝ ᱦᱩᱭ ᱦᱟᱛᱟᱲ ᱠᱟᱱ ᱛᱟᱦᱮᱸᱫ᱾ ᱟᱨ ᱱᱚᱰᱮ ᱟᱨᱚᱱᱟᱭ ᱨᱮ ᱵᱟᱝ ᱪᱮᱫ ᱠᱚ ᱢᱚᱴᱨᱟᱣ ᱠᱟᱱ ᱛᱟᱦᱮᱸᱫ, ᱚᱱᱟ ᱛᱚ ᱵᱟᱹᱧ ᱠᱩᱞᱤ ᱞᱮᱫ ᱠᱚᱣᱟ᱾ ᱛᱚᱵᱮ ᱢᱮᱱᱠᱷᱟᱱ ᱛᱤᱱᱟᱹᱜ ᱠᱷᱟᱹᱡᱟᱹᱲᱤ ᱠᱚ ᱦᱟᱹᱴᱤᱧ ᱵᱟᱲᱟ ᱠᱟᱛᱮ ᱥᱟᱨᱮᱡ ᱮᱱᱟ, ᱚᱱᱟ ᱫᱚ ᱟᱨᱦᱚᱸ ᱞᱮ ᱤᱫᱤ ᱟᱹᱜᱩ ᱨᱩᱣᱟᱹᱲᱟ, ᱪᱮᱫᱟᱜ ᱪᱚᱝ ᱚᱱᱟ ᱫᱚ ᱱᱤᱭᱚᱢ ᱠᱟᱱᱟ᱾ ᱟᱨ ᱱᱚᱰᱮ ᱧᱮᱞ ᱯᱮ, ᱱᱚᱣᱟ ᱢᱚᱱᱰᱚᱯ ᱪᱮᱛᱟᱱ ᱨᱮ ᱦᱟᱱᱮ ᱠᱟᱭᱨᱟ ᱵᱟᱦᱟ ᱠᱚ ᱫᱚᱦᱚ ᱟᱠᱟᱫᱟ᱾ ᱱᱚᱣᱟ ᱫᱚ ᱚᱱᱠᱟ ᱠᱟᱱ ᱜᱮᱛᱟ ᱠᱚᱣᱟ ᱱᱩᱠᱩᱣᱟᱜ ᱱᱤᱭᱚᱢ ᱫᱚ᱾ ᱟᱨ ᱱᱩᱠᱩ ᱠᱩᱲᱤ ᱚᱲᱟᱜ ᱥᱮᱫ ᱨᱮᱱ ᱫᱚ ᱟᱥᱟᱢᱤᱥ ᱛᱟᱞᱟᱨᱮ ᱢᱮᱱᱟᱜ ᱠᱚᱣᱟ, ᱛᱚ ᱛᱷᱚᱲᱟ ᱜᱟᱱ ᱛᱚᱵᱮ ᱟᱥᱟᱢᱤᱥ ᱠᱚ ᱛᱩᱞᱩᱡ ᱦᱚᱸ ᱢᱤᱞᱟᱹᱣ ᱧᱚᱜ ᱠᱟᱱ ᱛᱟᱠᱚᱣᱟ᱾ ᱟᱨ ᱛᱚᱵᱮ ᱱᱩᱠᱤᱱ ᱚᱠᱟᱴᱟᱜ ᱫᱚ ᱠᱩᱲᱤ ᱠᱤᱱ ᱛᱟᱦᱮᱸ ᱠᱟᱱ ᱵᱟᱹᱭᱨᱟᱛᱷᱤ, ᱱᱩᱠᱤᱱ ᱫᱚ ᱱᱚᱜᱼᱚᱭ ᱜᱩᱣᱟᱹ ᱠᱚᱠᱤᱱ ᱦᱟᱹᱴᱤᱧ ᱮᱫᱟ᱾ ᱱᱚᱰᱮ ᱠᱷᱚᱱ ᱦᱮᱡ ᱠᱟᱛᱮ ᱦᱚᱲ ᱫᱚ ᱥᱤᱵᱤᱞ ᱥᱤᱵᱤᱞ ᱠᱚ ᱡᱚᱢᱟ, ᱪᱮᱫᱟᱜ ᱪᱚᱝ ᱠᱩᱲᱤ ᱦᱟᱛ ᱠᱷᱚᱱ ᱡᱚᱢ ᱫᱚ ᱟᱹᱰᱤ ᱥᱤᱵᱤᱞ ᱜᱮᱭᱟ᱾ ᱛᱚᱵᱮ ᱠᱷᱟᱱ ᱱᱩᱠᱤᱱ ᱱᱟ ᱵᱟᱯᱞᱟ ᱫᱚ ᱦᱩᱭᱩᱜ ᱠᱟᱱᱟ ᱱᱤᱛᱚᱜ ᱟᱹᱰᱤ ᱫᱮᱨᱤ ᱵᱟᱫ, ᱟᱨ ᱛᱚᱵᱮ ᱠᱷᱟᱱ ᱱᱩᱠᱩ ᱠᱩᱲᱤ ᱟᱨ ᱠᱚᱲᱟ ᱥᱮᱫ ᱨᱮᱱ ᱨᱟᱭᱡᱚ ᱠᱚᱠᱚ ᱧᱮᱞ ᱥᱟᱸᱜᱮᱭᱮᱫᱟ ᱟᱨ ᱥᱟᱹᱠᱷᱤ ᱠᱤᱱ ᱦᱟᱛᱟᱣ ᱠᱮᱫᱟ ᱡᱮ ᱡᱚᱱᱚᱢ ᱡᱚᱱᱚᱢ ᱞᱟᱹᱜᱤᱫ ᱥᱟᱶ ᱛᱮᱠᱤᱱ ᱛᱟᱦᱮᱱᱟ᱾ ᱛᱚᱵᱮ ᱠᱷᱟᱱ ᱱᱚᱝᱠᱟ ᱜᱮ ᱵᱟᱹᱦᱩ ᱞᱮ ᱟᱹᱜᱩ ᱠᱮᱫᱮᱭᱟ ᱟᱨ ᱞᱮ ᱥᱮᱴᱮᱨᱱᱟ ᱠᱚᱲᱟ ᱚᱲᱟᱜ᱾ ᱛᱚᱵᱮ ᱠᱷᱟᱱ ᱱᱟᱣᱟ ᱡᱟᱶᱟᱭᱟᱜ ᱚᱲᱟᱜ ᱥᱮᱴᱮᱨ ᱠᱟᱛᱮ ᱛᱚᱵᱮ ᱠᱷᱟᱱ ᱱᱚᱝᱠᱟ ᱜᱮ ᱯᱨᱟᱨᱛᱷᱱᱟ ᱠᱚ ᱦᱩᱭ ᱵᱟᱲᱟᱭᱮᱱᱟ᱾ ᱯᱨᱟᱨᱛᱷᱱᱟ ᱦᱩᱭ ᱵᱟᱲᱟ ᱠᱟᱛᱮ ᱜᱮ ᱱᱩᱠᱤᱱ ᱫᱚ ᱢᱟᱨᱟᱝ ᱞᱟᱹᱴᱩ ᱠᱚᱣᱟᱜ ᱵᱷᱳᱨ ᱠᱤᱱ ᱦᱟᱛᱟᱣ ᱠᱮᱫᱟ᱾ ᱛᱚᱵᱮ ᱠᱷᱟᱱ ᱟᱞᱮ ᱫᱚᱞᱮ ᱪᱟᱞᱟᱣᱱᱟ ᱫᱟᱠᱟ ᱡᱚᱢ, ᱟᱨ ᱟᱞᱮ ᱡᱚᱢ ᱞᱟᱦᱟ ᱨᱮᱜᱮ ᱩᱱᱠᱩ ᱞᱩᱝᱛᱤ ᱵᱟᱨᱮᱛ ᱫᱟᱠᱟ ᱞᱮ ᱡᱚᱢ ᱦᱚᱪᱚ ᱠᱮᱫ ᱠᱚᱣᱟ, ᱢᱩᱨᱩᱠ ᱯᱩᱴ ᱯᱩᱴᱩ ᱠᱟᱛᱮ ᱞᱮ ᱠᱩᱞ ᱜᱚᱫ ᱟᱫ ᱠᱚᱣᱟ᱾ ᱤᱱᱟᱹ ᱠᱟᱛᱮ ᱟᱞᱮ ᱞᱮ ᱡᱚᱢ ᱠᱮᱫᱟ᱾ ᱢᱟ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱫᱚ ᱱᱚᱰᱮ ᱜᱮ, ᱡᱚᱛᱚ ᱠᱚ ᱟᱹᱰᱤ ᱟᱭᱢᱟ ᱡᱚᱦᱟᱨ᱾